ᱟᱹᱞᱤᱧ ᱫᱚ ᱦᱩᱭᱩᱜ ᱠᱟᱱᱟᱞᱤᱧ ᱢᱟᱨᱤᱭᱟ ᱵᱮᱥᱨᱟ᱾ ᱟᱨ ᱡᱟᱱᱟᱢ ᱟᱹᱛᱩ ᱫᱚ ᱦᱩᱭᱩᱜ ᱠᱟᱱᱟ ᱵᱷᱩᱲᱵᱮᱰᱟ᱾ ᱟᱨ ᱡᱟᱶᱟᱭ ᱟᱠᱟᱱᱟᱞᱤᱧ ᱡᱚᱧᱡᱚᱲᱤ ᱨᱮ, ᱚᱱᱟ ᱥᱚᱢᱚᱨ ᱫᱷᱟᱯᱟ ᱨᱮ᱾ ᱟᱪᱪᱷᱟ, ᱛᱮᱦᱮᱧ ᱱᱚᱰᱮ ᱪᱮᱫ ᱠᱚ ᱯᱮ ᱪᱮᱫ ᱮᱱᱟ? ᱱᱚᱣᱟ ᱫᱩᱯᱲᱩᱵ ᱨᱮ ᱪᱮᱫ ᱠᱚᱯᱮ ᱵᱟᱲᱟᱭ ᱠᱮᱜᱼᱟ ᱢᱟᱥᱮ? ᱱᱚᱰᱮ ᱞᱮ ᱫᱩᱯᱲᱩᱵ ᱮᱱᱟ ᱵᱚᱸᱜᱟ ᱵᱩᱨᱩ ᱨᱮᱭᱟᱜ ᱠᱚ, ᱟᱨ ᱚᱠᱟ ᱞᱮᱠᱟ ᱞᱮ ᱢᱟᱱᱟᱣᱮᱜᱼᱟ, ᱟᱨ ᱚᱠᱟ ᱡᱚᱦᱚᱜ ᱞᱮ ᱯᱟᱨᱟᱵᱚᱜ ᱠᱟᱱᱟ, ᱥᱚᱨᱦᱟᱭ ᱠᱚ ᱟᱨ ᱵᱟᱦᱟ ᱠᱚ, ᱚᱱᱟ ᱨᱮᱭᱟᱜ ᱜᱮᱞᱮ ᱟᱸᱡᱚᱢ ᱠᱮᱜᱼᱟ᱾ ᱚᱱᱟ ᱠᱚᱨᱮᱱᱟᱜ ᱞᱮ ᱪᱮᱫ ᱮᱱᱟ᱾ ᱪᱮᱫ ᱮᱱᱟᱞᱮ᱾ ᱪᱮᱫ ᱠᱚᱯᱮ ᱪᱮᱫ ᱮᱱᱟ ᱢᱟᱥᱮ, ᱪᱮᱫ ᱠᱚ ᱵᱟᱯᱮ ᱵᱟᱲᱟᱭ ᱞᱮᱫᱟ? ᱥᱚᱨᱦᱟᱭ ᱵᱚᱸᱜᱟ ᱫᱚ ᱠᱩᱱᱟᱹᱢᱤ ᱨᱮᱠᱚ ᱥᱚᱨᱦᱟᱭᱚᱜᱼᱟ᱾ ᱟᱨ ᱟᱞᱮ ᱠᱚᱫᱚ ᱩᱢᱥᱟᱹ ᱨᱮᱞᱮ ᱥᱚᱨᱦᱟᱭᱚᱜ ᱠᱟᱱᱟ᱾ ᱚᱱᱟ ᱠᱚᱞᱮ ᱵᱟᱰᱟᱭ ᱠᱮᱜᱼᱟ ᱫᱚ ᱵᱟᱝᱟ, ᱚᱠᱟ ᱫᱚ ᱴᱷᱤᱠ ᱠᱟᱱᱟ, ᱚᱠᱟ ᱫᱚ ᱵᱷᱩᱞ ᱠᱟᱱᱟ᱾ ᱟᱨ ᱚᱱᱟ ᱠᱚᱜᱮᱞᱮ ᱪᱮᱫ ᱮᱱᱟ᱾ ᱟᱨ ᱱᱤᱛᱚᱝ ᱫᱚ ᱩᱢᱥᱟᱹ ᱫᱚ ᱵᱟᱞᱮ ᱥᱚᱨᱦᱟᱭᱚᱜᱼᱟ, ᱠᱩᱱᱟᱹᱢᱤ ᱨᱮᱞᱮ ᱥᱚᱨᱦᱟᱭᱚᱜᱼᱟ᱾ ᱠᱩᱱᱟᱹᱢᱤ ᱨᱮᱯᱮ ᱥᱚᱨᱦᱟᱭᱚᱜᱼᱟ᱾ ᱦᱳᱭ᱾ ᱟᱨ ᱪᱮᱫ ᱠᱚᱯᱮ ᱜᱟᱞᱢᱟᱨᱟᱣ ᱠᱮᱜᱼᱟ? ᱟᱹᱰᱤ ᱜᱷᱟᱹᱲᱤᱡ ᱯᱮ ᱜᱟᱞᱢᱟᱨᱟᱣ ᱮᱱᱟ? ᱜᱟᱞᱢᱟᱨᱟᱣ ᱠᱮᱜᱼᱟ ᱞᱮ, ᱡᱟᱦᱟᱸ ᱦᱩᱥᱮᱠᱮᱥ ᱢᱩᱨᱢᱩ ᱱᱟᱦᱟᱜ ᱡᱟᱦᱟᱸᱭ ᱞᱟᱹᱭ ᱟᱠᱟᱫ ᱞᱮᱭᱟ, ᱟᱹᱰᱤᱜᱟᱱ ᱠᱟᱛᱷᱟ ᱜᱮ ᱟᱸᱡᱚᱢᱟᱫ ᱞᱮᱭᱟᱭ, ᱚᱱᱟ ᱠᱚᱞᱮ ᱵᱟᱞᱮ ᱵᱟᱲᱟᱭ ᱛᱟᱦᱮᱸᱫ ᱞᱮ ᱪᱮᱫ ᱮᱱᱟ᱾ ᱪᱮᱫ ᱮᱱᱟᱞᱮ᱾ ᱪᱮᱫ ᱠᱚ ᱢᱟᱥᱮ ᱢᱤᱫ ᱵᱟᱨ ᱠᱟᱛᱷᱟ ᱞᱟᱹᱭ ᱵᱤᱱ᱾ ᱪᱮᱫ ᱠᱚ ᱚᱱᱠᱟ ᱯᱮ ᱪᱮᱫ ᱮᱱᱟ? ᱥᱚᱦᱨᱟᱭ ᱢᱟ ᱠᱩᱱᱟᱹᱢᱤ ᱨᱮᱯᱮ ᱥᱚᱦᱨᱟᱭᱚᱜᱼᱟ, ᱱᱚᱣᱟ ᱯᱮ ᱪᱮᱫ, ᱟᱨ ᱪᱮᱫ? ᱟᱨ ᱪᱮᱫ ᱮᱱᱟᱞᱮ, ᱚᱠᱟ ᱡᱚᱦᱚᱜ ᱵᱚᱱ, ᱟᱹᱞᱤᱧ ᱟᱨ ᱵᱟᱯᱞᱟ ᱠᱟᱛᱷᱟ ᱠᱚ ᱪᱟᱨᱪᱟ ᱠᱮᱫ ᱫᱚ? ᱦᱳᱭ, ᱵᱟᱯᱞᱟ ᱠᱟᱛᱷᱟ ᱠᱚ ᱞᱟᱹᱭ ᱠᱮᱜᱼᱟ᱾ ᱟᱫᱚ ᱵᱟᱯᱞᱟᱜ ᱠᱟᱱ ᱜᱮᱭᱟ ᱵᱚᱱ, ᱫᱚ ᱡᱟᱦᱟᱱᱟᱜ ᱤᱛᱩᱫ ᱥᱤᱸᱫᱩᱨ ᱠᱚ ᱦᱩᱭᱩᱜ ᱠᱟᱱᱟ, ᱤᱛᱩᱫ ᱥᱤᱸᱫᱩᱨ ᱠᱚ ᱦᱩᱭᱩᱜ ᱠᱟᱱᱟ᱾ ᱟᱵᱚ ᱫᱚ ᱡᱟᱦᱟᱸ ᱥᱚᱢᱚᱭ ᱨᱮᱜᱮ ᱵᱚᱱ ᱤᱛᱩᱫ ᱥᱤᱸᱫᱩᱨᱚᱜ ᱠᱟᱱᱟ, ᱚᱱᱟ ᱫᱚ ᱦᱩᱱᱟᱹᱝ ᱢᱮᱱᱮᱜᱼᱟ ᱠᱚ ᱪᱟᱸᱫᱚ ᱨᱟᱠᱟᱵ ᱥᱚᱢᱚᱭ ᱨᱮ ᱤᱛᱩᱫ ᱥᱤᱸᱫᱩᱨᱚᱜᱼᱟ᱾ ᱚᱱᱟᱜᱮ ᱥᱟᱹᱜᱩᱱ ᱟᱱᱟ ᱢᱮᱱᱛᱮ᱾ ᱫᱤᱱ ᱫᱚ ᱟᱵᱚ ᱥᱟᱱᱛᱟᱲ ᱫᱚ᱾ ᱥᱟᱱᱛᱟᱲ ᱫᱚ᱾